ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱠᱩᱲᱤ ᱜᱤᱫᱽᱨᱟᱹ ᱪᱮᱛᱟᱱ ᱨᱮ, ᱠᱩᱲᱤ ᱜᱤᱫᱽᱨᱟᱹ ᱢᱮᱱᱫᱚ ᱨᱤᱥᱮᱱᱴᱞᱤ ᱡᱟᱦᱟᱸ ICC world ᱠᱟᱯ ᱠᱷᱮᱞ ᱪᱟᱞᱟᱣᱮᱱᱟ, ᱢᱟᱱᱮ ᱤᱱᱰᱤᱭᱟ ᱨᱮᱱ ᱣᱩᱢᱮᱱᱥ ᱴᱤᱢ ᱠᱚ ᱡᱤᱛᱠᱟᱹᱨ ᱟᱠᱟᱱᱟ 2025 ᱨᱮ᱾ ᱱᱤᱭᱟᱹ ᱢᱟᱲᱟᱝ ᱨᱮ ᱟᱭᱢᱟ ᱜᱟᱱ ᱚᱱᱠᱟ ᱜᱮ ᱠᱷᱮᱞ ᱪᱟᱞᱟᱣ ᱟᱠᱟᱱᱟ, ᱣᱟᱨᱞᱰ ᱠᱟᱯ ᱪᱟᱞᱟᱣ ᱟᱠᱟᱱᱟ, ᱢᱮᱱᱠᱷᱟᱱ ᱤᱱᱰᱤᱭᱟ ᱨᱮᱱ ᱣᱩᱢᱮᱱᱥ ᱴᱤᱢ ᱫᱚ ᱵᱟᱝ ᱠᱚ ᱡᱤᱛᱠᱟᱹᱨ ᱟᱠᱟᱱᱟ᱾ ᱟᱫᱚ ᱱᱚᱣᱟ ᱟᱹᱰᱤ ᱨᱟᱹᱥᱠᱟᱹ ᱵᱩᱡᱷᱟᱹᱣᱮᱱᱟ ᱟᱨ ᱢᱤᱫᱴᱟᱝ ᱨᱮᱠᱚᱨᱰ ᱦᱚᱸ ᱛᱟᱦᱮᱸᱭᱮᱱᱟ, ᱢᱟᱱᱮ ᱠᱩᱲᱤ ᱜᱤᱫᱽᱨᱟᱹ ᱦᱩᱭ ᱟᱛᱮᱫ, ᱢᱟᱱᱮ ᱠᱩᱲᱤ ᱦᱚᱸᱠᱚ ᱡᱤᱛᱠᱟᱹᱨ ᱫᱟᱲᱮᱭᱟᱜᱼᱟ᱾ ᱟᱭᱢᱟ ᱜᱟᱱ ᱦᱚᱲ ᱵᱟᱠᱷᱨᱟ ᱱᱚᱣᱟ ᱢᱤᱫᱴᱟᱝ ᱥᱤᱠᱷᱱᱟᱹᱛ ᱞᱮᱠᱟᱛᱮ ᱪᱟᱞᱟᱣᱮᱱᱟ, ᱢᱤᱫᱴᱟᱝ ᱦᱤᱥᱴᱨᱤ ᱠᱚ ᱵᱮᱱᱟᱣ ᱠᱮᱜᱼᱟ ᱤᱱᱰᱤᱭᱟ ᱨᱮᱱ ᱠᱩᱲᱤ ᱴᱤᱢ᱾ ᱢᱟᱱᱮ ᱟᱹᱰᱤ ᱨᱟᱹᱥᱠᱟᱹ ᱵᱩᱡᱷᱟᱹᱜ ᱠᱟᱱᱟ ᱥᱟᱹᱨᱤᱜᱮ᱾ ᱟᱹᱛᱩ ᱫᱤᱥᱚᱢ ᱨᱮᱱᱟᱜ ᱠᱩᱲᱤ ᱜᱤᱫᱽᱨᱟᱹ ᱪᱮᱛᱟᱱ ᱨᱮ ᱩᱭᱦᱟᱹᱨ ᱪᱮᱫ ᱞᱮᱠᱟ, ᱵᱟᱡᱟᱨ ᱫᱤᱥᱚᱢ ᱨᱮᱱ ᱢᱟᱱᱮ ᱠᱩᱲᱤ ᱜᱤᱫᱽᱨᱟᱹ ᱪᱮᱛᱟᱱ ᱨᱮ ᱩᱭᱦᱟᱹᱨ ᱟᱵᱚ ᱠᱚᱣᱟᱜ ᱚᱠᱟ ᱞᱮᱠᱟ, ᱥᱟᱱᱟᱢ ᱞᱮᱠᱟᱱᱟᱜ ᱠᱟᱛᱷᱟ ᱵᱚᱱ ᱨᱚᱯᱚᱲᱟ ᱱᱚᱣᱟ ᱵᱷᱤᱰᱤᱭᱳ ᱨᱮ᱾ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱟᱹᱛᱩ ᱫᱤᱥᱚᱢ ᱨᱮᱫᱚ 90% ᱦᱚᱲ ᱫᱚ ᱱᱚᱝᱠᱟ ᱠᱚ ᱩᱭᱦᱟᱹᱨᱟ, ᱟᱵᱚᱨᱮᱱ ᱦᱚᱲᱟᱜ ᱠᱟᱛᱷᱟᱧ ᱞᱟᱹᱭᱮᱜᱼᱟ, ᱮᱴᱟᱜ ᱦᱚᱲᱟᱜ ᱠᱟᱛᱷᱟ ᱫᱚ ᱵᱟᱹᱧ ᱞᱟᱹᱭᱮᱜᱼᱟ᱾ ᱟᱵᱚᱨᱮᱱ ᱦᱚᱲ ᱫᱚ ᱱᱚᱝᱠᱟ ᱠᱚ ᱩᱭᱦᱟᱹᱨᱟ, ᱢᱤᱫᱴᱟᱝ ᱠᱩᱲᱤ ᱜᱤᱫᱽᱨᱟᱹ ᱡᱩᱫᱤ ᱡᱟᱱᱟᱢ ᱟᱠᱟᱱᱟᱭ, ᱛᱚᱵᱮ ᱫᱚ ᱩᱱᱤ ᱫᱚ ᱦᱟᱸᱜ ᱤᱱᱟᱹ 18 ᱵᱚᱨᱥᱚ ᱜᱟᱱ ᱦᱩᱭᱩᱜ ᱛᱟᱭ ᱠᱷᱟᱱ ᱦᱟᱸᱜ ᱵᱚᱱ ᱡᱟᱶᱟᱭ ᱜᱤᱰᱤᱭᱮᱭᱟ᱾ ᱟᱨ ᱩᱱᱤ ᱯᱟᱹᱪᱷᱞᱟᱹ ᱨᱮᱫᱚ ᱵᱷᱟᱹᱜᱤ ᱮᱡᱩᱠᱮᱥᱚᱱ ᱦᱚᱸ ᱵᱟᱠᱚ ᱮᱢᱟ᱾ ᱢᱟᱱᱮ ᱡᱟᱦᱟᱸ ᱞᱮᱠᱟ ᱵᱷᱟᱹᱜᱤ ᱧᱚᱜ ᱥᱠᱩᱞ ᱨᱮᱵᱚᱱ ᱚᱞ ᱦᱚᱪᱚᱭᱮᱭᱟ ᱠᱤ ᱩᱱᱤ ᱯᱟᱹᱪᱷᱞᱟᱹ ᱨᱮ ᱴᱟᱠᱟ ᱯᱩᱭᱥᱟᱹ ᱵᱚᱱ ᱠᱷᱚᱨᱪᱟᱭᱟ, ᱚᱱᱠᱟ ᱫᱚ ᱵᱟᱠᱚ ᱩᱭᱦᱟᱹᱨᱟ᱾ ᱪᱮᱫᱟᱜ ᱥᱮ ᱩᱱᱠᱩ ᱠᱚ ᱵᱟᱲᱟᱭᱟ ᱱᱩᱭ ᱫᱚ ᱦᱟᱸᱜ ᱵᱚᱱ ᱡᱟᱶᱟᱭᱮᱭᱟ 18 ᱵᱚᱨᱥᱚ ᱜᱟᱱ ᱦᱩᱭᱮᱱ ᱠᱷᱟᱱ ᱜᱮ᱾ ᱟᱨ ᱡᱩᱫᱤ ᱦᱟᱸᱜ ᱵᱟᱹᱲᱛᱤ ᱧᱚᱜ ᱮᱡᱽ ᱦᱩᱭᱩᱜ ᱛᱟᱭᱟ, ᱵᱟᱭ ᱡᱟᱶᱟᱭ ᱫᱟᱲᱮᱭᱟᱜᱼᱟᱭ, ᱚᱲᱟᱜ ᱨᱮᱜᱮ ᱛᱟᱦᱮᱱᱟᱭ, ᱟᱨᱦᱚᱸ ᱨᱚᱲ ᱟᱸᱡᱚᱢ ᱦᱩᱭᱩᱜᱼᱟ᱾ ᱱᱚᱜᱼᱚᱭ ᱱᱚᱣᱟ ᱢᱮᱱᱴᱟᱞᱤᱴᱤ ᱢᱮᱱᱟᱜ ᱠᱟᱜᱼᱟ ᱟᱹᱛᱩ ᱫᱤᱥᱚᱢ ᱨᱮ 90% ᱦᱚᱲ ᱴᱷᱮᱡ, 90%, 10% ᱫᱚ ᱦᱟᱸᱜ ᱵᱟᱹᱧ ᱞᱟᱹᱭᱮᱫ ᱠᱚᱣᱟ᱾ 100 ᱠᱷᱚᱡ 10 ᱞᱳᱠ ᱫᱚ ᱦᱟᱸᱜ ᱮᱴᱟᱜ ᱨᱚᱠᱚᱢ ᱪᱤᱱᱛᱟᱹ ᱫᱷᱟᱨᱟ, ᱟᱨ 90 ᱞᱳᱠ ᱫᱚ ᱢᱤᱫ ᱨᱚᱠᱚᱢ ᱪᱤᱱᱛᱟᱹ ᱫᱷᱟᱨᱟ᱾ ᱟᱪᱪᱷᱟ, ᱵᱟᱡᱟᱨ ᱫᱤᱥᱚᱢ ᱨᱮᱱ ᱦᱚᱲᱟᱜ ᱪᱤᱱᱛᱟᱹ ᱫᱷᱟᱨᱟ ᱦᱚᱸᱧ ᱞᱟᱹᱭᱮᱜᱼᱟ, ᱱᱟᱥᱮᱱᱟᱜ ᱰᱷᱮᱨ, ᱢᱟᱱᱮ ᱱᱚᱰᱮ ᱡᱩᱫᱤ ᱟᱹᱛᱩ ᱫᱤᱥᱚᱢ ᱨᱮ ᱡᱩᱫᱤ 90% ᱦᱚᱲ ᱢᱤᱫ ᱨᱚᱠᱚᱢ ᱠᱚ ᱩᱭᱦᱟᱹᱨᱮᱜᱼᱟ, ᱵᱟᱡᱟᱨ ᱫᱤᱥᱚᱢ ᱨᱮᱱ ᱫᱚ ᱚᱱᱟ ᱫᱚ ᱦᱩᱭ ᱫᱟᱲᱮᱭᱟᱜᱼᱟ 90 ᱡᱟᱭᱜᱟ ᱨᱮ ᱦᱩᱭᱩᱜᱼᱟ 50% ᱛᱟᱱᱟᱜ, 50% ᱨᱮᱱ ᱚᱱᱠᱟ ᱫᱷᱟᱨᱟ ᱠᱚ ᱩᱭᱦᱟᱹᱨ ᱜᱮᱭᱟ᱾ ᱮᱡᱩᱠᱮᱥᱚᱱ ᱠᱚ ᱮᱢᱟ ᱠᱚᱣᱟ, ᱢᱮᱱᱠᱷᱟᱱ ᱮᱱᱛᱮ ᱨᱮᱦᱚᱸ ᱡᱟᱶᱟᱭ ᱠᱟᱛᱷᱟ ᱫᱚᱠᱚ ᱩᱭᱦᱟᱹᱨ ᱠᱟᱜ ᱜᱮᱭᱟ, ᱦᱚᱸ ᱢᱤᱫᱴᱟᱝ ᱡᱚᱵ ᱛᱟᱱᱟᱜ ᱵᱚᱱ ᱧᱟᱢᱟᱭᱟ, ᱵᱟᱠᱷᱟᱡ ᱫᱚ ᱚᱞ ᱯᱟᱲᱦᱟᱣ ᱵᱟᱲᱟ ᱠᱟᱛᱮ 18-20 ᱵᱚᱪᱷᱚᱨ ᱜᱟᱱ ᱛᱮᱫᱚ ᱦᱟᱸᱜ ᱵᱚᱱ ᱡᱟᱶᱟᱭᱟ, ᱱᱚᱝᱠᱟ ᱦᱚᱸᱠᱚ ᱩᱭᱦᱟᱹᱨ ᱜᱮᱭᱟ, 50-50᱾ ᱟᱨ 50% ᱫᱚ ᱚᱸᱰᱮᱱ ᱠᱚ ᱫᱚᱠᱚ ᱩᱭᱦᱟᱹᱨᱟ, ᱜᱤᱫᱽᱨᱟᱹ ᱪᱮᱛᱟᱱ ᱨᱮ ᱠᱩᱠᱢᱩ ᱠᱚ ᱧᱮᱞᱟ, ᱵᱟᱝᱟ ᱱᱩᱭ ᱠᱩᱲᱤ ᱜᱤᱫᱽᱨᱟᱹ ᱢᱤᱫ ᱫᱤᱱ ᱦᱤᱞᱳᱜ ᱥᱮᱬᱟ ᱦᱚᱲᱮ ᱵᱮᱱᱟᱜ ᱛᱤᱧ ᱢᱟᱭ᱾ ᱛᱚ ᱱᱚᱜᱼᱚ ᱱᱚᱝᱠᱟ ᱠᱟᱛᱷᱟ᱾ ᱛᱚ ᱟᱹᱰᱤ ᱫᱩᱠ ᱵᱩᱡᱷᱟᱹᱜᱼᱟ ᱱᱚᱜᱼᱚ ᱱᱚᱝᱠᱟ ᱩᱭᱦᱟᱹᱨ ᱵᱷᱟᱵᱽᱱᱟ ᱟᱵᱚ ᱵᱚᱦᱚᱜ ᱵᱷᱤᱛᱤᱨ ᱨᱮᱵᱚᱱ ᱫᱚᱦᱚ ᱠᱟᱜᱼᱟ᱾ ᱱᱤᱛᱚᱜ ᱡᱟᱢᱟᱱᱟ ᱵᱚᱫᱚᱞ ᱤᱫᱤᱜ ᱠᱟᱱᱟ, ᱢᱟᱱᱮ ᱚᱠᱟ ᱡᱟᱭᱜᱟ ᱨᱮ ᱚᱠᱚᱭ ᱥᱮᱴᱮᱨᱚᱜ ᱠᱟᱱᱟᱭ, ᱦᱟᱱᱮ ᱨᱚᱠᱮᱴ ᱛᱮ ᱚᱠᱟ ᱨᱮᱠᱚ ᱥᱮᱴᱮᱨᱮᱱ ᱜᱮᱭᱟ, ᱦᱟᱱᱮ ᱢᱟᱱᱮ ᱢᱚᱦᱟᱠᱟᱥ ᱦᱟᱸᱰᱮ ᱠᱚ ᱥᱮᱴᱮᱨ ᱮᱱᱟ, ᱢᱟᱱᱮ ᱟᱵᱚ ᱦᱚᱲ ᱵᱟᱵᱚᱱ ᱥᱮᱴᱮᱨ ᱫᱟᱲᱮᱭᱟᱜ ᱠᱟᱱᱟ, ᱢᱟᱱᱮ ᱠᱚᱲᱟ ᱦᱚᱲ, ᱢᱟᱱᱮ ᱠᱩᱲᱤ ᱦᱩᱭ ᱟᱛᱮᱫ ᱠᱚ ᱥᱮᱴᱮᱨᱮᱱ ᱜᱮᱭᱟ᱾ ᱟᱪᱪᱷᱟ, ᱩᱰᱟᱹᱱ ᱠᱚ ᱪᱟᱹᱞᱩᱭᱮᱫᱼᱟ, ᱨᱮᱞ ᱜᱟᱹᱰᱤ ᱠᱚ ᱪᱟᱹᱞᱩᱭᱮᱫᱼᱟ, ᱵᱚᱥ ᱠᱚᱠᱚ ᱪᱟᱹᱞᱩᱭᱮᱫᱼᱟ, ᱵᱷᱩᱵᱽᱱᱮᱥᱚᱨ, ᱠᱳᱞᱠᱟᱛᱟ ᱱᱚᱝᱠᱟ ᱵᱟᱡᱟᱨ ᱠᱚᱨᱮ ᱚᱴᱳ ᱯᱷᱚᱴᱳ ᱫᱩᱱᱤᱭᱟᱹ ᱡᱤᱱᱤᱥ ᱠᱚ ᱪᱟᱹᱞᱩᱭᱮᱫᱼᱟ ᱠᱩᱲᱤ ᱜᱤᱫᱽᱨᱟᱹ᱾ ᱱᱤᱛ ᱫᱚ ᱯᱟᱹᱪᱷᱞᱟᱹ ᱨᱮᱫᱚ ᱵᱟᱹᱱᱩᱜ ᱠᱚᱣᱟ ᱠᱩᱲᱤ ᱜᱤᱫᱽᱨᱟᱹ᱾ ᱛᱚ ᱚᱱᱟ ᱠᱷᱟᱹᱛᱤᱨ ᱢᱟᱱᱮ ᱱᱩᱠᱩ ᱠᱩᱲᱤ ᱜᱤᱫᱽᱨᱟᱹ ᱠᱚ ᱢᱚᱱᱮ ᱠᱚ ᱠᱮᱴᱮᱡ ᱠᱮᱜᱼᱟ᱾ ᱪᱤᱠᱟᱹᱛᱮ? ᱩᱱᱠᱩ ᱪᱮᱛᱟᱱ ᱨᱮ ᱟᱭᱢᱟ ᱜᱟᱱ ᱯᱷᱤᱞᱢ ᱠᱚᱦᱚᱸ ᱵᱮᱱᱟᱣ ᱟᱠᱟᱱᱟ, ᱢᱟᱱᱮ ᱟᱹᱰᱤ ᱫᱷᱟᱣ ᱠᱚ ᱦᱟᱨᱟᱜ ᱠᱟᱱᱟ, ᱵᱟᱠᱚ ᱡᱤᱛᱠᱟᱹᱨ ᱫᱟᱲᱮᱭᱟᱜ ᱠᱟᱱᱟ, ᱱᱚᱜᱼᱚᱭ ᱱᱚᱝᱠᱟᱱ ᱯᱷᱤᱞᱢ ᱠᱚ ᱵᱮᱱᱟᱣ ᱟᱠᱟᱱᱟ, ᱢᱩᱪᱟᱹᱫ ᱨᱮᱠᱚ ᱡᱤᱛᱠᱟᱹᱨᱚᱜ ᱠᱟᱱᱟ ᱱᱚᱝᱠᱟᱱᱟᱜ᱾ ᱢᱮᱱᱠᱷᱟᱱ ᱥᱟᱹᱨᱤ ᱨᱮᱫᱚ ᱠᱨᱤᱠᱮᱴ ᱴᱤᱢ ᱨᱮᱫᱚ ᱦᱟᱸᱜ, ᱣᱩᱢᱮᱱᱥ ᱠᱨᱤᱠᱮᱴ ᱴᱤᱢ ᱨᱮᱫᱚ ᱱᱤᱛᱚᱜ ᱫᱷᱟᱹᱵᱤᱡ ᱦᱚᱸ ᱣᱟᱨᱞᱰ ᱠᱟᱯ ᱫᱚ ᱵᱟᱝ ᱠᱚ ᱡᱤᱛᱠᱟᱹᱨ ᱞᱮᱱᱟ᱾ 2025 ᱨᱮ ᱢᱤᱫᱴᱟᱝ ᱱᱚᱝᱠᱟᱱ ᱨᱮᱠᱚᱨᱰ ᱠᱚ ᱵᱮᱱᱟᱣ ᱠᱮᱜᱼᱟ ᱡᱮ ᱡᱩᱜᱮ ᱡᱩᱜᱮ ᱱᱚᱣᱟ ᱩᱭᱦᱟᱹᱨ ᱛᱟᱦᱮᱱᱟ᱾ ᱟᱹᱰᱤ ᱜᱟᱱ ᱠᱩᱲᱤ ᱱᱚᱣᱟ ᱫᱟᱨᱟᱭ ᱛᱮ ᱥᱤᱠᱷᱱᱟᱹᱛ ᱠᱚ ᱧᱟᱢᱟ, ᱵᱟᱝᱟ ᱠᱩᱲᱤ ᱦᱩᱭ ᱟᱛᱮᱫ ᱦᱚᱸ ᱣᱟᱨᱞᱰ ᱠᱟᱯ ᱵᱚᱱ ᱡᱤᱛᱠᱟᱹᱨ ᱫᱟᱲᱮᱭᱟᱜ ᱜᱮᱭᱟ᱾ ᱡᱮ ᱟᱹᱰᱤ ᱠᱷᱟᱴᱚ ᱫᱚ ᱟᱞᱚᱵᱚᱱ ᱢᱚᱱᱮᱜ ᱢᱟ᱾ ᱡᱟᱦᱟᱸ ᱞᱮᱠᱟ ᱨᱟᱥᱴᱨᱚᱯᱚᱛᱤ ᱫᱨᱚᱯᱚᱫᱤ ᱢᱩᱨᱢᱩ, ᱩᱱᱠᱤᱱ ᱢᱤᱫᱴᱟᱝ ᱢᱟᱨᱟᱝ ᱢᱟᱹᱪᱤ ᱨᱮᱠᱤᱱ ᱫᱩᱲᱩᱵ ᱟᱠᱟᱱᱟ᱾ ᱛᱚ ᱚᱱᱟᱜᱮ ᱟᱹᱰᱤ ᱠᱩᱥᱤ ᱨᱮᱱᱟᱜ ᱠᱟᱛᱷᱟ᱾ ᱟᱫᱚ ᱩᱭᱦᱟᱹᱨ ᱵᱷᱟᱵᱽᱱᱟ ᱱᱟᱥᱮ ᱱᱟᱥᱮ ᱵᱚᱫᱚᱞ ᱛᱟᱵᱚᱱ ᱯᱮ᱾ ᱤᱧ ᱫᱚ ᱵᱟᱹᱧ ᱞᱟᱹᱭᱮᱜᱼᱟ ᱴᱟᱴᱠᱟ ᱜᱮ ᱵᱚᱫᱚᱞ ᱛᱟᱵᱚᱱ ᱯᱮ, ᱱᱟᱥᱮ ᱱᱟᱥᱮ ᱵᱚᱫᱚᱞ ᱛᱟᱵᱚᱱ ᱯᱮ᱾ ᱠᱩᱲᱤ ᱜᱤᱫᱽᱨᱟᱹ ᱦᱚᱸ ᱚᱱᱠᱟ ᱜᱮ ᱨᱮᱥᱯᱮᱠᱴ ᱵᱚᱱ ᱮᱢᱟ ᱠᱚᱣᱟ, ᱡᱟᱦᱟᱸᱭ ᱠᱚ ᱚᱲᱟᱜ ᱨᱮ ᱢᱮᱱᱟᱜ ᱠᱟᱜ ᱠᱚᱣᱟ, ᱵᱷᱟᱹᱜᱤ ᱮᱡᱩᱠᱮᱥᱚᱱ ᱦᱚᱸᱵᱚᱱ ᱮᱢᱟ ᱠᱚᱣᱟ, ᱡᱷᱚᱛᱚ ᱠᱷᱮᱛᱨᱚ ᱨᱮᱵᱚᱱ ᱴᱨᱮᱱᱰ ᱠᱚᱣᱟ, ᱡᱮᱢᱚᱱ ᱟᱜᱟᱢ ᱫᱤᱱ ᱨᱮ ᱡᱟᱦᱟᱸ ᱯᱷᱤᱞᱰ ᱨᱮᱜᱮ ᱪᱟᱞᱟᱜ ᱠᱷᱟᱱ ᱩᱱᱤ ᱥᱟᱠᱥᱮᱥ ᱮ ᱧᱟᱢ ᱫᱟᱲᱮᱭᱟᱜ ᱢᱟ᱾ ᱛᱟ ᱵᱚᱞᱮ ᱵᱟᱝᱟ ᱡᱮ ᱠᱷᱮᱞᱮᱜ ᱟᱭ ᱢᱮᱱᱛᱮ ᱩᱱᱤ ᱵᱚᱱ ᱢᱟᱱᱟᱭᱟ, "ᱦᱮᱸ, ᱪᱮᱫ ᱮᱢ ᱠᱷᱮᱞᱮᱜᱼᱟ? ᱟᱢ ᱫᱚ ᱠᱩᱲᱤ ᱜᱤᱫᱽᱨᱟᱹ ᱠᱟᱱᱟᱢ, ᱠᱷᱮᱞᱮᱜ ᱟᱢ, ᱟᱢ ᱫᱚ ᱦᱟᱸᱜ ᱜᱟᱯᱟ ᱢᱮᱭᱟᱝ ᱞᱮ ᱡᱟᱶᱟᱭ ᱢᱮᱭᱟ, 18 ᱵᱚᱪᱷᱚᱨ ᱦᱩᱭᱩᱜ ᱠᱟᱱ ᱛᱟᱢᱟ", ᱚᱱᱠᱟ ᱠᱟᱛᱷᱟ ᱫᱚ ᱵᱟᱝᱟ᱾ ᱩᱱᱤ ᱡᱩᱫᱤ ᱠᱷᱮᱞ ᱥᱟᱱᱟᱭᱮ ᱠᱟᱱᱟ ᱟᱨ ᱵᱷᱟᱹᱜᱤ ᱠᱷᱮᱞᱮᱜ ᱟᱭ, ᱛᱚᱵᱮ ᱫᱚ ᱚᱱᱠᱟᱱ ᱡᱟᱭᱜᱟ ᱨᱮᱜᱮ ᱩᱱᱤ ᱥᱮᱴᱮᱨᱚᱜ ᱫᱚᱨᱠᱟᱨ᱾ ᱠᱷᱮᱞ ᱮᱠᱟᱰᱮᱢᱤ ᱠᱚ, ᱟᱭᱢᱟ ᱜᱟᱱ ᱥᱯᱳᱨᱴᱥ ᱮᱠᱟᱰᱮᱢᱤ ᱠᱚ ᱢᱮᱱᱟᱜ ᱠᱟᱜᱼᱟ, ᱚᱱᱟ ᱠᱚ ᱡᱟᱭᱜᱟ ᱨᱮ ᱩᱱᱤ ᱥᱮᱴᱮᱨᱚᱜ ᱫᱚᱨᱠᱟᱨ᱾ ᱚᱸᱰᱮ ᱟᱵᱚ ᱵᱚᱱ ᱥᱮᱴᱮᱨ ᱦᱚᱪᱚᱭᱮᱭᱟ᱾ ᱛᱚ ᱚᱱᱠᱟᱜᱮ ᱡᱩᱫᱤ ᱢᱤᱫ ᱦᱚᱲ ᱚᱱᱠᱟᱜᱮ ᱟᱨ ᱢᱤᱫᱴᱟᱝ ᱡᱟᱦᱟᱱᱟᱜ ᱮᱠᱴᱤᱵᱷᱤᱴᱤ ᱵᱚᱱ ᱧᱮᱞᱮᱫ ᱛᱟᱭᱟ, ᱛᱚ ᱚᱱᱟ ᱡᱟᱭᱜᱟ ᱨᱮ ᱩᱱᱤ ᱵᱷᱮᱡᱟ ᱫᱚᱨᱠᱟᱨ᱾ ᱛᱟ ᱵᱚᱞᱮ ᱢᱤᱫ ᱦᱚᱲᱮ ᱠᱷᱮᱞᱮᱜ ᱟᱭ, ᱩᱱᱤ ᱵᱟᱫᱽᱫᱷᱚᱛᱟ ᱡᱳᱨ ᱡᱚᱵᱚᱨᱫᱚᱥᱛᱮᱢ ᱡᱟᱶᱟᱭ ᱜᱚᱫ ᱠᱟᱭᱟ, ᱚᱱᱟ ᱵᱟᱭ ᱴᱷᱤᱠᱚᱜᱼᱟ᱾ ᱢᱤᱫ ᱦᱚᱲ ᱵᱷᱟᱹᱜᱤ ᱚᱞᱚᱜ ᱠᱟᱱᱟᱭ, ᱵᱷᱟᱹᱜᱤ ᱚᱞᱚᱜ ᱠᱟᱱᱟᱭ, ᱩᱱᱤ ᱢᱤᱫᱴᱟᱝ ᱢᱟᱨᱟᱝ ᱧᱚᱜ ᱪᱮᱫ ᱛᱟᱨ ᱦᱟᱸᱜ ᱵᱮᱱᱟᱣ ᱥᱟᱱᱟᱭᱮ ᱠᱟᱱᱟ, ᱚᱯᱷᱤᱥᱚᱨ ᱠᱚ, ᱩᱱᱤ ᱴᱟᱴᱠᱟ ᱜᱮ ᱟᱛᱨᱟ ᱠᱷᱚᱡ ᱵᱚᱱ ᱡᱟᱶᱟᱭ ᱜᱚᱫ ᱠᱟᱭᱟ, ᱚᱱᱟ ᱦᱚᱸ ᱵᱟᱭ ᱴᱷᱤᱠ ᱠᱟᱱᱟ᱾ ᱚᱱᱟᱭ ᱯᱩᱨᱟᱹᱣ ᱞᱮᱜᱮ, ᱮᱡᱽ ᱢᱮᱱᱟᱜ ᱛᱟᱭ ᱜᱮᱭᱟ᱾ ᱛᱚ ᱚᱱᱠᱟ ᱜᱮ ᱟᱭᱢᱟ ᱜᱟᱱ ᱯᱷᱤᱞᱰ ᱢᱮᱱᱟᱜ ᱠᱟᱜᱼᱟ, ᱚᱱᱠᱟ ᱜᱮ ᱟᱹᱰᱤ ᱜᱟᱱ ᱤᱱᱴᱟᱨᱮᱥᱴ ᱠᱚ ᱫᱚᱦᱚᱭᱟ, ᱟᱹᱰᱤ ᱜᱟᱱ ᱠᱚ ᱠᱩᱥᱤᱭᱟᱜᱼᱟ, ᱢᱮᱱᱠᱷᱟᱱ ᱟᱵᱚ ᱜᱟᱨᱰᱤᱭᱟᱱ ᱠᱚ ᱚᱱᱟ ᱠᱚ ᱵᱟᱵᱚᱱ ᱠᱩᱥᱤᱭᱟᱜ ᱠᱷᱟᱹᱛᱤᱨ ᱩᱱᱠᱩ ᱵᱚᱱ ᱜᱚᱦᱚᱲ ᱨᱩᱣᱟᱹᱲ ᱠᱚᱣᱟ᱾ ᱛᱚ ᱟᱫᱚ ᱚᱱᱟᱜᱤᱧ ᱞᱟᱹᱭᱮᱫᱼᱟ, ᱱᱟᱥᱮ ᱱᱟᱥᱮ ᱵᱚᱱ ᱵᱚᱫᱚᱞ ᱤᱫᱤᱭ ᱢᱟ, ᱯᱩᱨᱟᱹ ᱴᱟᱴᱠᱟ ᱵᱟᱝ ᱵᱚᱫᱚᱞ ᱠᱟᱛᱮ ᱨᱮᱦᱚᱸ᱾ ᱪᱮᱫᱟᱜ ᱥᱮ ᱱᱤᱛᱚᱜ ᱦᱟᱸᱜ ᱡᱟᱢᱟᱱᱟ ᱵᱚᱫᱚᱞ ᱥᱟᱞᱟᱜ ᱛᱮ ᱠᱩᱲᱤ ᱜᱤᱫᱽᱨᱟᱹ ᱠᱚᱣᱟᱜ ᱢᱚᱱᱮ ᱠᱚᱦᱚᱸ ᱵᱚᱫᱚᱞ ᱤᱫᱤᱜ ᱠᱟᱱᱟ᱾ ᱱᱚᱜᱼᱚ ᱱᱚᱝᱠᱟ ᱟᱭᱢᱟ ᱜᱟᱱ ᱡᱟᱭᱜᱟ ᱨᱮ, ᱢᱟᱱᱮ ᱢᱟᱨᱟᱝ ᱢᱟᱨᱟᱝ ᱡᱟᱭᱜᱟ ᱨᱮᱠᱚ ᱥᱮᱴᱮᱨᱚᱜ ᱠᱟᱱᱟ ᱱᱤᱛᱚᱜ ᱠᱩᱲᱤ ᱜᱤᱫᱽᱨᱟᱹ ᱠᱚ᱾ ᱟᱫᱚ ᱫᱩᱠ ᱵᱩᱡᱷᱟᱹᱜᱼᱟ ᱱᱚᱣᱟ ᱠᱚ ᱛᱟᱞᱟᱨᱮ, ᱱᱚᱣᱟ ᱠᱚ ᱛᱟᱞᱟᱨᱮ ᱟᱵᱚᱨᱮᱱ, ᱟᱵᱚ ᱥᱟᱶᱛᱟ ᱨᱮᱱ ᱫᱚ ᱟᱹᱰᱤ ᱞᱟᱛᱟᱨ ᱨᱮᱜᱮ, ᱟᱹᱰᱤ ᱱᱟᱪᱟᱨ ᱜᱮ ᱱᱤᱛᱚᱜ ᱫᱷᱟᱹᱵᱤᱡ ᱦᱚᱸ ᱠᱩᱲᱤ ᱜᱤᱫᱽᱨᱟᱹ ᱤᱫᱤ ᱠᱟᱛᱮᱫ ᱩᱭᱦᱟᱹᱨ ᱵᱷᱟᱵᱽᱱᱟ ᱟᱹᱰᱤ ᱱᱟᱪᱟᱨ ᱜᱮᱵᱚᱱ ᱩᱭᱦᱟᱹᱨᱟ ᱱᱤᱛ ᱫᱷᱟᱹᱵᱤᱡ ᱦᱚᱸ᱾ ᱡᱷᱚᱛᱚ ᱟᱹᱛᱩ ᱜᱮ ᱪᱟᱞᱟᱜ ᱛᱟᱵᱚᱱ ᱯᱮ, ᱠᱩᱲᱤ ᱜᱤᱫᱽᱨᱟᱹ ᱦᱟᱞᱚᱛ ᱵᱚᱱ ᱧᱮᱞ ᱫᱟᱲᱮᱭᱟᱜᱼᱟ, ᱠᱩᱲᱤ ᱜᱤᱫᱽᱨᱟᱹ ᱢᱟᱱᱮ ᱵᱟᱹᱦᱩ ᱠᱩᱲᱤ ᱠᱚᱣᱟᱜ ᱦᱟᱞᱚᱛ ᱵᱚᱱ ᱧᱮᱞ ᱫᱟᱲᱮᱭᱟᱜᱼᱟ᱾ ᱤᱱᱟᱹ ᱥᱮᱢ ᱥᱤᱪᱩᱭᱮᱥᱚᱱ ᱡᱷᱚᱛᱚ ᱟᱹᱛᱩ ᱨᱮᱜᱮ ᱥᱚᱢᱟᱱ ᱫᱷᱟᱨᱟ ᱜᱮ, ᱤᱱᱠᱟᱹ ᱫᱷᱟᱨᱟ ᱜᱮ, ᱪᱮᱫ ᱦᱚᱸ ᱯᱷᱚᱨᱚᱠ ᱫᱚ ᱵᱟᱹᱱᱩᱜᱼᱟ᱾ ᱢᱟᱱᱮ ᱪᱮᱫ ᱢᱟᱨᱟᱝ ᱧᱚᱜ ᱚᱱᱠᱟ ᱫᱚ ᱵᱟᱝ᱾ ᱢᱟᱱᱮ ᱢᱤᱫᱴᱟᱝ ᱫᱚᱠᱟᱱ ᱵᱟᱡᱟᱨ ᱪᱟᱞᱟᱜ ᱢᱮ, ᱢᱤᱫᱴᱟᱝ ᱵᱟᱡᱟᱨ ᱜᱮ ᱪᱟᱞᱟᱜ ᱢᱮ, ᱵᱟᱡᱟᱨ ᱨᱮ ᱠᱩᱲᱤ ᱜᱤᱫᱽᱨᱟᱹ, ᱢᱟᱱᱮ ᱠᱩᱲᱤ ᱜᱤᱫᱽᱨᱟᱹ ᱢᱮᱱᱫᱚ ᱵᱟᱹᱦᱩ ᱠᱩᱲᱤ ᱠᱚᱣᱟᱜ ᱠᱟᱛᱷᱟᱧ ᱞᱟᱹᱭᱮᱜᱼᱟ, ᱵᱟᱹᱦᱩ ᱠᱩᱲᱤ ᱠᱚ ᱫᱚᱠᱟᱱ ᱠᱚᱨᱮ ᱠᱚ ᱫᱩᱲᱩᱵ ᱠᱚᱜᱼᱟ, ᱚᱠᱚᱭ ᱨᱮᱱ? ᱩᱱᱠᱩ ᱫᱚ ᱪᱷᱟᱹᱛᱤᱠ ᱨᱮᱱ ᱵᱟᱹᱦᱩ᱾ ᱵᱮᱯᱟᱨ ᱟᱠᱚ, ᱪᱮᱫ ᱠᱚ ᱪᱤᱠᱟᱹᱭᱮᱫᱼᱟ ᱩᱱᱠᱩ ᱯᱷᱮᱢᱤᱞᱤ ᱨᱮᱱ ᱫᱚ? ᱢᱟᱱᱮ ᱵᱟᱹᱦᱩ ᱚᱞ ᱯᱟᱲᱦᱟᱣ ᱞᱮᱱᱟᱭ, ᱟᱠᱚᱭᱤᱡ ᱵᱟᱹᱦᱩ ᱫᱚᱠᱟᱱ ᱨᱮᱠᱚ ᱫᱩᱲᱩᱵ ᱠᱮᱫᱮᱭᱟ, ᱚᱸᱰᱮ ᱠᱷᱚᱡ ᱵᱤᱡᱽᱱᱮᱥ ᱦᱩᱭᱱᱟ, ᱚᱱᱟ ᱩᱱᱤ ᱥᱟᱢᱵᱲᱟᱣ ᱠᱮᱜᱼᱟᱭ ᱚᱱᱟ ᱫᱚᱠᱟᱱ᱾ ᱠᱚᱲᱟ ᱫᱚ ᱪᱮᱫ ᱮ ᱪᱤᱠᱟᱹᱭ? ᱠᱚᱲᱟ ᱮᱴᱟᱜ ᱵᱤᱡᱽᱱᱮᱥ, ᱩᱱᱤ ᱦᱟᱱᱟᱭ ᱥᱟᱢᱵᱲᱟᱣ ᱠᱮᱜᱼᱟᱭ᱾ ᱢᱟᱱᱮ ᱵᱟᱱᱟ ᱦᱚᱲ ᱱᱚᱰᱮ ᱠᱤᱱ ᱮᱱᱜᱮᱡᱽ ᱮᱱᱟ᱾ ᱟᱵᱚᱨᱮᱱ ᱫᱚ ᱡᱩᱫᱤ ᱦᱚᱸ ᱠᱚᱲᱟᱭ ᱫᱚᱠᱟᱱ ᱠᱟᱜ ᱠᱷᱟᱱ ᱫᱚ ᱠᱚᱲᱟ ᱥᱩᱢᱩᱝ ᱮ ᱫᱚᱠᱟᱱ ᱠᱟᱜᱼᱟᱭ, ᱵᱟᱥ᱾ ᱟᱵᱚᱭᱤᱡ ᱵᱟᱹᱦᱩ ᱠᱩᱲᱤ ᱫᱚ ᱦᱚᱸ ᱚᱲᱟᱜ ᱨᱮᱜᱮ ᱢᱮᱱᱟᱭ ᱠᱟᱫᱮ, ᱩᱱᱤ ᱫᱚ ᱦᱟᱸᱜ ᱪᱮᱫ ᱦᱚᱸ ᱚᱱᱠᱟ ᱫᱚᱠᱟᱱ ᱠᱤ ᱠᱟᱢᱠᱟᱡᱽ ᱢᱟᱨᱟᱝ ᱧᱚᱜᱟᱜ ᱚᱱᱠᱟᱱᱟᱜ ᱫᱚ ᱵᱟᱝᱟ᱾ ᱪᱮᱫ ᱮ ᱠᱟᱢᱠᱟᱡᱟᱭ? ᱤᱨᱚᱜ ᱥᱮᱴᱮᱨᱚᱜ ᱟᱭ, ᱤᱨᱚᱜ ᱮ ᱪᱟᱞᱟᱜ ᱟᱭ ᱯᱤᱠᱟᱯ ᱨᱮ ᱫᱮᱡ ᱠᱟᱛᱮᱫ, ᱛᱟᱯᱚᱨᱮ ᱦᱩᱲᱩ ᱨᱚᱦᱚᱭ ᱠᱚ ᱥᱮᱴᱮᱨᱚᱜᱼᱟ, ᱚᱱᱟ ᱠᱚ ᱦᱟᱸᱜ ᱮᱢ ᱪᱟᱞᱟᱜ ᱟᱭ ᱵᱟᱡᱟᱨ ᱥᱮᱱ, ᱯᱤᱠᱟᱯ ᱨᱮ ᱫᱮᱡ ᱠᱟᱛᱮᱫ 200-300 ᱴᱟᱠᱟ ᱢᱩᱡᱽᱨᱤ, ᱟᱨ ᱦᱩᱭᱩᱜ ᱠᱟᱱᱟ ᱚᱱᱮ ᱚᱱᱠᱟᱱᱟᱜ ᱡᱮ ᱠᱟᱹᱴᱤᱡ ᱠᱟᱹᱴᱤᱡ ᱩᱭᱦᱟᱹᱨ, ᱵᱟᱠᱷᱟᱡ ᱫᱚ ᱢᱩᱪᱟᱹᱫ ᱨᱮᱫᱚ ᱠᱷᱩᱵ ᱢᱟᱨᱟᱝ ᱣᱟᱨᱞᱰ ᱱᱚᱢᱵᱚᱨ 1 ᱵᱤᱡᱽᱱᱮᱥ, ᱦᱟᱺᱰᱤ ᱵᱤᱡᱽᱱᱮᱥ, ᱱᱚᱜᱼᱚᱭ ᱱᱚᱣᱟ ᱢᱤᱫᱴᱟᱝ ᱮ ᱠᱚᱨᱟᱣᱟᱭ᱾ 5 ᱴᱟᱠᱟ ᱠᱟᱛᱮᱫ ᱵᱮᱯᱟᱨ, ᱢᱟᱱᱮ ᱢᱤᱫ ᱵᱟᱹᱴᱤ ᱨᱮ 5 ᱴᱟᱠᱟ, ᱱᱚᱜᱼᱚᱭ ᱱᱚᱣᱟ ᱵᱮᱯᱟᱨᱴᱟ ᱠᱷᱩᱵ ᱥᱚᱦᱚᱡ ᱠᱚ ᱵᱩᱡᱷᱟᱹᱣᱟ᱾ ᱟᱫᱚ ᱥᱚᱦᱚᱡ ᱫᱚᱢ ᱵᱩᱡᱷᱟᱹᱣᱟ ᱪᱮᱛᱟᱱ ᱦᱟᱸᱰᱮ ᱵᱚᱦᱚᱜ ᱨᱮ ᱱᱚᱞᱮᱡᱽ ᱠᱚᱢ ᱜᱮᱭᱟ, ᱱᱚᱞᱮᱡᱽ ᱠᱚᱢ ᱜᱮᱭᱟ᱾ ᱱᱚᱞᱮᱡᱽ ᱵᱟᱹᱱᱩᱜ ᱠᱷᱟᱱ ᱫᱚ ᱢᱤᱫᱴᱟᱝ ᱚᱰᱤᱭᱮᱱᱥ ᱥᱟᱞᱟᱜ, ᱢᱟᱱᱮ ᱥᱟᱢᱱᱟ ᱵᱟᱞᱟ ᱥᱟᱞᱟᱜ ᱮᱢ ᱨᱚᱯᱚᱲᱟ ᱪᱤᱠᱟᱹᱛᱮ? ᱫᱤᱠᱩᱛᱮ ᱨᱚᱯᱚᱲ ᱦᱩᱭᱩᱜᱼᱟ ᱠᱤ ᱨᱩᱠ ᱴᱷᱩᱠ ᱨᱚᱯᱚᱲ ᱦᱩᱭᱩᱜᱼᱟ? ᱢᱤᱫᱴᱟᱝ ᱡᱩᱫᱤ ᱫᱚᱠᱟᱱᱮᱢ ᱠᱷᱩᱞᱟᱹᱣ ᱠᱟᱜᱼᱟ, ᱯᱷᱩᱴᱟᱹᱱᱤ ᱦᱩᱭᱩᱜᱼᱟ ᱫᱚᱨᱠᱟᱨ ᱴᱟᱭᱤᱢ ᱨᱮ, ᱩᱱᱤ ᱡᱩᱫᱤ ᱯᱩᱭᱥᱟᱹ ᱵᱟᱭ ᱮᱢᱟᱢ ᱠᱟᱱᱟ, ᱢᱮᱱᱠᱷᱟᱱ ᱚᱱᱟ ᱠᱚ ᱵᱚᱛᱚᱨ ᱢᱮᱱᱟᱜᱼᱟ᱾ ᱟᱫᱚ ᱵᱚᱛᱚᱨ ᱫᱚ ᱱᱚᱣᱟ ᱠᱷᱟᱹᱛᱤᱨ ᱢᱮᱱᱟᱜᱼᱟ, ᱜᱤᱫᱽᱨᱟᱹ ᱠᱷᱚᱡ ᱚᱱᱠᱟ ᱵᱟᱠᱚ ᱦᱟᱨᱟ ᱠᱟᱜ ᱵᱚᱱᱟ ᱟᱭᱳ ᱵᱟᱵᱟ᱾ ᱡᱩᱫᱤ ᱜᱤᱫᱽᱨᱟᱹ ᱠᱷᱚᱡ ᱚᱱᱠᱟ ᱜᱮᱠᱚ ᱦᱟᱨᱟ ᱠᱮᱵᱚᱱᱟ ᱠᱤ ᱢᱤᱫᱴᱟᱝ ᱟᱵᱚ ᱵᱷᱤᱛᱤᱨ ᱨᱮ ᱢᱤᱫᱴᱟᱝ ᱥᱟᱦᱚᱥ ᱠᱚ ᱥᱟᱢᱵᱟᱣ ᱠᱮᱭᱟ ᱟᱭᱳ ᱵᱟᱵᱟ, ᱛᱚ ᱦᱩᱭ ᱫᱟᱲᱮᱭᱟᱜᱼᱟ ᱟᱵᱚ ᱦᱚᱸ ᱢᱟᱱᱮ ᱥᱟᱭᱤᱰ ᱨᱮ ᱦᱚᱨ ᱫᱷᱟᱨᱮ ᱠᱚᱨᱮ, ᱢᱟᱱᱮ ᱟᱵᱚᱣᱟᱜ ᱡᱟᱭᱜᱟ ᱠᱚ ᱛᱟᱦᱮᱸ ᱛᱩᱞᱩᱡ ᱦᱚᱸ ᱚᱸᱰᱮ ᱫᱚᱠᱟᱱ ᱢᱤᱫᱴᱟᱝ ᱵᱟᱵᱚᱱ ᱵᱟᱹᱭᱥᱟᱹᱣ ᱫᱟᱲᱮᱭᱟᱜ ᱠᱟᱱᱟ᱾ ᱢᱮᱱᱠᱷᱟᱱ ᱪᱷᱟᱹᱛᱤᱠ ᱫᱚ ᱚᱸᱰᱮ ᱜᱮ ᱫᱚᱠᱟᱱ ᱠᱚ ᱵᱟᱹᱭᱥᱟᱹᱣ ᱠᱟᱛᱮᱫ ᱚᱸᱰᱮ ᱠᱷᱚᱡ ᱠᱚ ᱵᱤᱡᱽᱱᱮᱥᱮᱜᱼᱟ, ᱚᱸᱰᱮ ᱠᱷᱚᱡ ᱴᱟᱠᱟ ᱯᱩᱭᱥᱟᱹ ᱠᱚ ᱟᱹᱜᱩ ᱠᱟᱛᱮᱫ ᱟᱠᱚᱣᱟᱜ ᱚᱲᱟᱜ ᱫᱩᱣᱟᱹᱨ ᱠᱚ ᱠᱮᱴᱮᱡᱮᱜᱼᱟ᱾ ᱢᱮᱱᱠᱷᱟᱱ ᱟᱵᱚᱣᱟᱜ ᱚᱲᱟᱜ ᱫᱩᱣᱟᱹᱨ ᱫᱚ ᱤᱱᱠᱟᱹ ᱜᱮ, ᱡᱩᱜᱮ ᱡᱩᱜᱮ ᱤᱱᱠᱟᱹ ᱜᱮ ᱢᱮᱱᱟᱜᱼᱟ᱾ ᱱᱤᱛᱚᱜ ᱵᱟᱹᱭ ᱵᱟᱹᱭ ᱛᱮ ᱱᱟᱥᱮ ᱱᱟᱥᱮ ᱵᱚᱫᱚᱞᱚᱜ ᱠᱟᱱᱟ, ᱢᱮᱱᱠᱷᱟᱱ ᱡᱩᱜᱮ ᱡᱩᱜᱮ ᱠᱷᱚᱡ ᱤᱱᱠᱟᱹ ᱜᱮ ᱢᱮᱱᱟᱜᱼᱟ᱾ ᱪᱷᱟᱹᱛᱤᱠ ᱠᱷᱮᱛᱨᱚ ᱨᱮᱫᱚ ᱩᱱᱠᱩ ᱫᱚ ᱢᱟᱱᱮ 1 ᱵᱚᱪᱷᱚᱨ, 2 ᱵᱚᱪᱷᱚᱨ ᱵᱷᱤᱛᱤᱨ ᱨᱮᱜᱮ ᱯᱩᱨᱟᱹ ᱵᱮᱠᱜᱨᱟᱣᱩᱱᱰ ᱵᱚᱫᱚᱞ ᱩᱛᱟᱹᱨᱚᱜ ᱠᱟᱱ ᱛᱟᱠᱚᱣᱟ᱾ ᱪᱟᱹᱠᱨᱤᱭᱮᱫᱼᱟ ᱠᱚ, ᱯᱟᱠᱟ ᱵᱤᱡᱽᱱᱮᱥ ᱛᱮ ᱨᱮᱦᱚᱸ ᱜᱟᱹᱰᱤ ᱢᱚᱴᱚᱨᱮᱫᱼᱟ ᱠᱚ, ᱯᱟᱠᱟ ᱵᱤᱞᱰᱤᱝ, ᱢᱟᱱᱮ ᱯᱟᱠᱟ ᱫᱚᱞᱟᱱ ᱠᱚ, ᱢᱟᱱᱮ ᱠᱚ ᱵᱮᱱᱟᱣᱮᱫᱼᱟ᱾ ᱟᱵᱚ ᱥᱟᱱᱛᱟᱲ ᱫᱚ ᱚᱱᱠᱟ ᱫᱚ ᱵᱟᱝ, ᱵᱟᱹᱭ ᱵᱟᱹᱭ ᱛᱮᱵᱚᱱ ᱵᱚᱫᱚᱞᱚᱜ ᱠᱟᱱᱟ, ᱟᱹᱰᱤ ᱜᱟᱱ ᱴᱟᱭᱤᱢ ᱞᱟᱜᱟᱜ ᱠᱟᱱᱟ᱾ ᱦᱟᱱᱮ ᱡᱩᱫᱤ 2005 ᱨᱮ ᱚᱠᱚᱭ ᱡᱩᱫᱤ ᱵᱩᱥᱩᱵ ᱚᱲᱟᱜ ᱛᱟᱦᱮᱸ ᱠᱟᱱ ᱛᱟᱭᱟ, ᱱᱤᱛᱚᱜ ᱚᱱᱟ ᱵᱟᱹᱭ ᱵᱟᱹᱭ ᱛᱮ ᱮᱡᱵᱮᱥᱴᱚᱨ ᱠᱚᱜᱼᱟ᱾ 2000 ᱠᱷᱚᱡ ᱱᱚᱜᱼᱚᱭ 2025 ᱵᱚᱪᱷᱚᱨ ᱨᱮ ᱮᱡᱵᱮᱥᱴᱚᱨ ᱠᱚᱜᱼᱟ, ᱟᱨ 25 ᱵᱚᱪᱷᱚᱨ ᱨᱮ ᱚᱱᱟ ᱫᱚ ᱵᱤᱞᱰᱤᱝ ᱚᱲᱟᱜᱚᱜᱼᱟ, ᱟᱨ 25 ᱵᱚᱪᱷᱚᱨ ᱨᱮ ᱚᱲᱟᱜ ᱨᱮ ᱢᱤᱫᱴᱟᱝ ᱜᱟᱹᱰᱤ ᱛᱟᱱᱟᱜ ᱠᱤ ᱠᱟᱨ ᱛᱟᱱᱟᱜ ᱦᱤᱡᱩᱜᱼᱟ᱾ ᱢᱟᱱᱮ ᱱᱚᱜᱼᱚᱭ ᱱᱚᱝᱠᱟ ᱡᱩᱜᱽ᱾ ᱱᱚᱜᱼᱚᱭ ᱡᱮ ᱟᱵᱚᱣᱟᱜ ᱡᱮᱦᱮᱛᱩ ᱮᱠ ᱨᱮ ᱮᱡᱩᱠᱮᱥᱚᱱ ᱛᱮᱦᱚᱸ ᱵᱚᱱ ᱠᱚᱢ ᱜᱮᱭᱟ, ᱱᱟᱛᱮ ᱨᱮ ᱥᱢᱟᱨᱴ ᱛᱮᱦᱚᱸ ᱵᱚᱱ ᱠᱚᱢ ᱜᱮᱭᱟ᱾ ᱱᱮᱛᱟᱨ ᱫᱚ ᱡᱟᱦᱟᱸᱭ ᱥᱢᱟᱨᱴ ᱟᱭ, ᱩᱱᱤ ᱜᱮ ᱵᱤᱡᱽᱱᱮᱥ ᱫᱚᱭ ᱜᱟᱱᱟᱭ᱾ ᱱᱮᱛᱟᱨ ᱫᱚ ᱢᱟᱱᱮ ᱪᱮᱫ ᱤᱧ ᱞᱟᱹᱭᱟ, ᱮᱡᱩᱠᱮᱥᱚᱱ ᱠᱷᱚᱡ ᱡᱟᱹᱥᱛᱤ ᱫᱚ ᱥᱢᱟᱨᱴ ᱮ ᱠᱟᱹᱢᱤᱭᱮᱫᱼᱟᱭ᱾ ᱟᱞᱮ ᱴᱚᱞᱟ ᱨᱮᱱᱟᱜ ᱢᱤᱫᱴᱟᱝ ᱠᱟᱛᱷᱟᱧ ᱞᱟᱹᱭ ᱟᱯᱮ ᱛᱟᱵᱚᱱᱟ, ᱢᱤᱫᱴᱟᱝ, ᱩᱱᱤ ᱫᱚᱭ ᱥᱢᱟᱨᱴ ᱜᱮᱭᱟᱭ ᱥᱚᱠᱛᱚ, ᱠᱷᱩᱵ ᱮ ᱥᱢᱟᱨᱴ ᱟᱭ ᱢᱤᱫᱴᱟᱝ ᱠᱚᱲᱟ, ᱠᱷᱩᱵ ᱮ ᱥᱢᱟᱨᱴ ᱟᱭ, ᱢᱮᱱᱠᱷᱟᱱ ᱮᱡᱩᱠᱮᱥᱚᱱ ᱫᱚ ᱵᱟᱹᱱᱩᱜ ᱛᱟᱭᱟ, ᱚᱱᱟ ᱯᱚᱧᱪᱚᱢ ᱯᱟᱥ, ᱢᱟᱱᱮ 5 ᱠᱞᱟᱥ ᱫᱷᱟᱹᱵᱤᱡ ᱮ ᱯᱟᱲᱦᱟᱣ ᱟᱠᱟᱱᱟ᱾ ᱢᱮᱱᱠᱷᱟᱱ ᱠᱷᱩᱵ ᱮ ᱥᱢᱟᱨᱴ ᱟᱭ, ᱠᱷᱩᱵ ᱮ ᱯᱷᱩᱴᱟᱹᱱᱤᱭᱟ, ᱠᱷᱩᱵ ᱮ ᱨᱚᱲ ᱫᱟᱲᱮᱭᱟᱜᱼᱟᱭ, ᱦᱚᱲ ᱥᱟᱞᱟᱜ ᱡᱩᱠᱛᱤ ᱫᱟᱲᱮᱭᱟᱜᱼᱟᱭ᱾ ᱩᱱᱤ ᱱᱤᱛᱚᱜ ᱢᱟᱱᱮ ᱩᱱᱤᱭᱟᱜ ᱵᱮᱝᱠ ᱵᱮᱞᱮᱱᱥ ᱱᱮ ᱰᱷᱮᱨ ᱛᱟᱭᱟ, ᱮᱠᱟᱣᱩᱱᱴ ᱨᱮ ᱱᱩᱱᱟᱹᱜ ᱰᱷᱮᱨ ᱴᱟᱠᱟᱭ ᱫᱚᱦᱚ ᱠᱟᱜᱼᱟᱭ, ᱜᱤᱫᱽᱨᱟᱹ ᱦᱚᱸ ᱵᱷᱟᱹᱜᱤ ᱥᱠᱩᱞ ᱨᱮ ᱚᱞ ᱯᱟᱲᱦᱟᱣ ᱦᱚᱪᱚᱭ ᱠᱟᱱᱟᱭ, ᱜᱟᱹᱰᱤ ᱢᱚᱴᱚᱨ ᱦᱚᱸ ᱢᱮᱱᱟᱜ ᱛᱟᱭᱟ᱾ ᱛᱚ ᱱᱚᱜᱼᱚ ᱱᱚᱝᱠᱟ ᱥᱢᱟᱨᱴ ᱛᱮᱜᱮ, ᱚᱱᱟᱛᱮ ᱥᱢᱟᱨᱴ ᱦᱩᱭᱩᱜ ᱫᱚᱨᱠᱟᱨᱚᱜ ᱠᱟᱱᱟ᱾ ᱟᱨ ᱡᱩᱫᱤ ᱵᱟᱵᱚᱱ ᱥᱢᱟᱨᱴᱚᱜᱼᱟ, ᱟᱹᱰᱤ ᱛᱟᱭᱚᱢ ᱨᱮᱵᱚᱱ ᱛᱟᱦᱮᱸ ᱫᱚᱦᱚ ᱜᱚᱫᱚᱜᱼᱟ᱾ ᱛᱚ ᱱᱚᱜᱼᱚ ᱱᱚᱣᱟ ᱠᱟᱛᱷᱟ ᱜᱮ, ᱠᱩᱲᱤ ᱜᱤᱫᱽᱨᱟᱹ ᱪᱮᱛᱟᱱ ᱨᱮ ᱡᱩᱫᱤ ᱱᱚᱝᱠᱟ ᱠᱚᱢᱡᱩᱨᱤᱭᱟᱹ ᱠᱟᱹᱴᱤᱡ ᱩᱭᱦᱟᱹᱨ ᱵᱷᱟᱵᱽᱱᱟ ᱠᱚ ᱡᱩᱫᱤ ᱜᱟᱨᱰᱤᱭᱟᱱ ᱠᱚᱵᱚᱱ ᱫᱚᱦᱚ ᱠᱟᱜᱼᱟ, ᱚᱱᱟ ᱵᱚᱫᱚᱞ ᱫᱚᱨᱠᱟᱨᱚᱜ ᱠᱟᱱᱟ ᱵᱟᱹᱭ ᱵᱟᱹᱭ ᱛᱮ᱾ ᱟᱨ ᱵᱟᱹᱭ ᱵᱟᱹᱭ ᱛᱮ ᱠᱩᱲᱤ ᱠᱚᱦᱚᱸ ᱱᱤᱛᱚᱜ ᱥᱟᱢᱱᱟ ᱯᱟᱥᱴᱟ ᱟᱹᱜᱩ ᱫᱚᱨᱠᱟᱨᱚᱜ ᱠᱟᱱᱟ᱾ ᱟᱵᱚ ᱢᱟᱱᱮ ᱥᱠᱩᱞ ᱠᱚᱞᱮᱡᱽ ᱠᱚᱦᱚᱸ ᱵᱷᱮᱡᱟ ᱫᱚᱨᱠᱟᱨᱚᱜ ᱠᱟᱱᱟ᱾ ᱟᱨ ᱢᱟᱨᱟᱝ ᱢᱟᱨᱟᱝ ᱯᱷᱤᱞᱰ ᱨᱮ ᱱᱚᱜᱼᱚ ᱱᱚᱝᱠᱟ ᱠᱷᱮᱞ ᱠᱚᱨᱮ ᱦᱚᱸ ᱵᱷᱮᱡᱟ ᱫᱚᱨᱠᱟᱨᱚᱜ ᱠᱟᱱᱟ, ᱢᱟᱨᱟᱝ ᱢᱟᱨᱟᱝ ᱡᱚᱵ ᱠᱚᱨᱮ ᱢᱟᱱᱮ ᱠᱚᱢᱯᱤᱴᱤᱥᱚᱱ ᱠᱚᱨᱟᱣ ᱦᱚᱸ ᱫᱚᱨᱠᱟᱨᱚᱜ ᱠᱟᱱ ᱜᱮᱭᱟ᱾ ᱟᱵᱚ ᱟᱞᱚᱵᱚᱱ ᱵᱷᱟᱹᱵᱤ ᱢᱟ ᱠᱩᱲᱤ ᱜᱤᱫᱽᱨᱟᱹ ᱠᱟᱱᱟᱭ ᱵᱟᱭ ᱫᱟᱲᱮᱭᱟᱜᱼᱟ, ᱩᱱᱤ ᱫᱚ ᱡᱟᱶᱟᱭ ᱜᱤᱰᱤ ᱜᱮ ᱫᱚᱨᱠᱟᱨ, ᱚᱱᱟ ᱫᱚ ᱵᱟᱭ ᱴᱷᱤᱠ ᱠᱟᱱᱟ᱾ ᱛᱚ ᱱᱚᱜᱼᱚᱭ ᱱᱚᱣᱟ ᱣᱟᱨᱞᱰ ᱠᱟᱯ ᱨᱮ ᱡᱟᱦᱟᱸ 2025 ᱨᱮᱱᱟᱜ ᱣᱟᱨᱞᱰ ᱠᱟᱯ ᱨᱮ ᱡᱟᱦᱟᱸ ᱠᱚ ᱡᱤᱛᱠᱟᱹᱨ ᱮᱱᱟ, ᱚᱱᱟ ᱠᱷᱟᱹᱛᱤᱨ ᱟᱹᱰᱤ ᱠᱩᱥᱤᱧ ᱵᱩᱡᱷᱟᱹᱣ ᱠᱮᱫ ᱠᱷᱟᱹᱛᱤᱨ ᱠᱟᱹᱴᱤᱡ ᱛᱟᱞᱟᱝ ᱥᱚᱪᱮᱛᱚᱱ ᱞᱮᱠᱟᱛᱮ ᱱᱚᱜᱼᱚᱭ ᱱᱚᱣᱟ ᱵᱷᱤᱰᱤᱭᱳ ᱦᱟᱸᱜ ᱤᱧ ᱵᱮᱱᱟᱣ ᱠᱮᱜᱼᱟ᱾ ᱟᱯᱮ ᱠᱚᱣᱟᱜ ᱨᱟᱭ ᱟᱯᱮ ᱠᱚᱢᱮᱱᱴ ᱵᱚᱠᱥ ᱨᱮ ᱵᱟᱲᱟᱭ ᱦᱚᱪᱚᱧ ᱛᱟᱵᱚᱱ ᱯᱮ᱾ ᱠᱩᱲᱤ ᱜᱤᱫᱽᱨᱟᱹ ᱪᱮᱛᱟᱱ ᱨᱮ ᱚᱠᱟ ᱞᱮᱠᱟ ᱯᱷᱤᱞᱤᱝᱥ ᱢᱮᱱᱟᱜ ᱠᱟᱜᱼᱟ, ᱚᱠᱟ ᱞᱮᱠᱟ ᱩᱭᱦᱟᱹᱨ ᱵᱷᱟᱵᱽᱱᱟ ᱠᱚ ᱢᱮᱱᱟᱜ ᱠᱟᱜᱼᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾